ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱛᱮ ᱟᱯᱮ ᱠᱚ ᱡᱚᱛᱚᱧ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧ ᱫᱚ ᱱᱟᱦᱟᱜ ᱛᱟᱵᱚᱱ ᱦᱮᱡ ᱟᱠᱟᱱᱟ ᱵᱚᱱ ᱡᱟᱱᱟᱢ ᱟᱹᱛᱩ ᱫᱤᱥᱚᱢ ᱛᱮ᱾ ᱟᱨ ᱱᱚᱛᱮ ᱵᱚᱱ ᱧᱮᱞ ᱫᱟᱲᱮᱭᱟᱜ ᱠᱟᱱ ᱜᱮᱭᱟ ᱛᱤᱱᱟᱹᱜ ᱜᱟᱡᱟᱲ ᱟᱨ ᱵᱩᱨᱩ ᱫᱤᱥᱚᱢ ᱡᱟᱱᱟᱢ ᱚᱲᱟᱜ ᱛᱤᱧ᱾ ᱟᱨ ᱱᱤᱛᱚᱝ ᱱᱚᱛᱮ ᱢᱤᱱᱟᱹᱧᱟ ᱵᱟᱲᱜᱮ ᱥᱮᱱ ᱨᱮ, ᱯᱩᱨᱟᱹ ᱱᱚᱛᱮ ᱢᱟᱫ ᱜᱟᱡᱟᱲ ᱟᱨ ᱯᱟᱭᱟ ᱠᱚ ᱯᱩᱨᱩ ᱠᱚ ᱥᱚᱠᱛᱚ ᱢᱮᱱᱟᱜᱼᱟ᱾ ᱫᱚ ᱟᱹᱰᱤ ᱥᱚᱠᱛᱚ ᱩᱫᱽᱜᱟᱹᱨ ᱠᱟᱱᱟ, ᱥᱤᱛᱩᱝ ᱮ ᱱᱚᱛᱮ ᱦᱚᱸ ᱢᱮᱱᱟᱵᱚᱱ ᱴᱟᱺᱰᱤ ᱫᱤᱥᱚᱢ ᱜᱮ ᱯᱟᱞᱮᱱ ᱩᱱᱟᱹᱜ ᱩᱫᱽᱜᱟᱹᱨ ᱵᱩᱡᱷᱟᱹᱜ ᱠᱟᱱᱟ, ᱛᱚ ᱵᱩᱨᱩ ᱫᱤᱥᱚᱢ ᱦᱚᱸ ᱥᱚᱠᱛᱚ ᱜᱮ ᱩᱫᱽᱜᱟᱹᱨᱟ᱾ ᱟᱨ ᱚᱱᱟ ᱠᱷᱟᱹᱛᱤᱨ ᱦᱟᱸᱜ ᱱᱚᱛᱮ ᱱᱚᱜᱼᱚᱭ ᱵᱟᱲᱜᱮ ᱥᱮᱫ ᱨᱮ ᱢᱤᱱᱟᱹᱧᱟ ᱛᱟᱵᱚ, ᱟᱨ ᱜᱚᱴᱟ ᱜᱮ ᱜᱟᱡᱟᱲ ᱜᱮᱭᱟ᱾ ᱛᱚ ᱛᱮᱦᱮᱧᱟᱜ ᱵᱞᱚᱜ ᱵᱷᱤᱰᱤᱭᱳ ᱫᱚ ᱱᱟᱦᱟᱜ ᱱᱚᱰᱮ ᱠᱷᱚᱱᱟᱜ ᱜᱮᱵᱚᱱ ᱮᱛᱚᱦᱚᱵᱮᱜᱼᱟ᱾ ᱛᱚ ᱵᱷᱤᱰᱤᱭᱳ ᱨᱮ ᱛᱟᱵᱚᱱ ᱡᱚᱲᱟᱣ ᱠᱟᱛᱮᱱ ᱛᱟᱦᱮᱸ ᱠᱚᱜ ᱯᱮ᱾ ᱟᱨ ᱵᱩᱨᱩ ᱠᱚᱪᱟ ᱡᱟᱱᱟᱢ ᱫᱤᱥᱚᱢ ᱪᱮᱫ ᱞᱮᱠᱟ ᱫᱟᱬᱟ ᱤᱫᱤᱭᱟᱵᱚᱱ᱾ ᱟᱨ ᱱᱚᱛᱮ ᱜᱟᱡᱟᱲ ᱜᱮᱭᱟ ᱱᱚᱜᱼᱚᱭ᱾ ᱚᱲᱟᱜ ᱠᱷᱚᱱᱮᱢ ᱚᱰᱚᱠ ᱮᱱ ᱠᱷᱟᱱ ᱟᱨ ᱪᱤᱞᱤ ᱦᱚᱸ ᱵᱟᱢ ᱧᱮᱞ ᱧᱟᱢ ᱠᱚᱣᱟ᱾ ᱟᱨ ᱚᱱᱛᱮ ᱨᱮᱫᱚ ᱚᱲᱟᱜ ᱠᱚ ᱢᱮᱱᱟᱜᱼᱟ᱾ ᱛᱚ ᱵᱟᱲᱜᱮ ᱥᱮᱱᱮᱢ ᱚᱰᱚᱠ ᱮᱱ ᱠᱷᱟᱱ ᱟᱨ ᱪᱮᱫ ᱦᱚᱸ ᱜᱮ ᱵᱟᱢ ᱧᱮᱞ ᱧᱟᱢᱟ᱾ ᱩᱞ ᱠᱚᱦᱚᱸ ᱵᱟᱭ ᱡᱚ ᱟᱠᱟᱱᱟ ᱱᱤᱭᱟᱹ ᱫᱷᱟᱣ ᱫᱚ, ᱩᱱᱟᱹᱜ ᱵᱟᱹᱱᱩᱜ ᱟᱹᱱᱤᱡ ᱛᱮ ᱩᱞ ᱫᱟᱨᱮ ᱠᱚ᱾ ᱵᱮᱥ ᱵᱩᱡᱷᱟᱹᱜ ᱠᱟᱱᱟ ᱱᱚᱛᱮ ᱵᱟᱲᱜᱮ ᱥᱮᱫ ᱨᱮ᱾ ᱱᱚᱜᱼᱚᱭ ᱛᱤᱱᱟᱹᱜ ᱥᱚᱠᱛᱚ ᱥᱤᱛᱩᱝ ᱠᱮᱜᱼᱟᱭ, ᱮᱠᱫᱚᱢ ᱥᱟᱹᱨᱫᱤ ᱥᱤᱛᱩᱝ ᱠᱟᱱᱟ᱾ ᱟᱨ ᱱᱚᱜᱼᱚᱭ ᱱᱚᱣᱟ ᱠᱚᱨᱮ ᱫᱟᱨᱮ ᱠᱚ ᱨᱚᱦᱚᱭ ᱵᱟᱲᱟ ᱟᱠᱟᱜᱼᱟ ᱠᱚ, ᱟᱞᱳᱵᱮᱨᱟ ᱫᱟᱨᱮ᱾ ᱱᱚᱰᱮ ᱨᱟᱪᱟ ᱨᱮᱜᱮ ᱵᱟᱹᱨᱩ ᱫᱟᱨᱮ ᱢᱮᱱᱟᱜᱼᱟ᱾ ᱢᱤᱫᱴᱟᱝ ᱩᱱᱫᱤᱱ ᱫᱚ ᱡᱚᱜ ᱛᱟᱦᱮᱱᱚᱜ, ᱱᱮᱛᱟᱨ ᱫᱚ ᱢᱟᱜ ᱠᱮᱫ ᱛᱮᱠᱚ ᱵᱟᱭ ᱡᱚ ᱟᱠᱟᱱᱟ, ᱵᱟᱠᱷᱟᱱ ᱯᱩᱨᱟᱹ ᱜᱚᱴᱟ ᱰᱟᱹᱨ ᱯᱮᱨᱮᱡ ᱞᱮᱱ ᱛᱟᱦᱮᱱᱚᱜ ᱫᱟᱨᱮ ᱪᱮᱛᱟᱱ ᱠᱚᱨᱮ᱾ ᱚᱱᱟ ᱤᱫᱤ ᱛᱮ ᱚᱲᱟᱜ ᱥᱩᱨ ᱨᱮ ᱫᱟᱨᱮ ᱛᱟᱦᱮᱸ ᱠᱚᱜ ᱠᱷᱟᱱ ᱦᱚᱭ ᱡᱚᱦᱚᱜ ᱠᱚ ᱵᱚᱛᱚᱨ ᱜᱮ ᱵᱩᱡᱷᱟᱹᱜᱼᱟ, ᱛᱚ ᱚᱱᱟ ᱤᱫᱤ ᱛᱮ ᱚᱱᱟ ᱫᱚ ᱢᱟᱜ ᱠᱟᱫᱟ ᱠᱚ᱾ ᱛᱚ ᱟᱹᱰᱤ ᱪᱮᱦᱨᱟ ᱵᱩᱡᱷᱟᱹᱜᱼᱟ ᱱᱚᱜᱼᱚᱭ ᱡᱷᱩᱯᱩ ᱛᱩᱲᱩᱜ ᱜᱮ᱾ ᱵᱟᱹᱨᱩ ᱩᱢᱩᱞ, ᱵᱟᱹᱨᱩ ᱩᱢᱩᱞ ᱨᱮᱜᱮ ᱠᱚ ᱪᱩᱞᱦᱟᱹ ᱟᱠᱟᱫᱼᱟ ᱱᱚᱜᱼᱚᱭ᱾ ᱱᱚᱸᱰᱮ ᱜᱮ ᱤᱥᱤᱱ ᱵᱟᱲᱟᱭᱟᱠᱚ᱾ ᱫᱟᱜ ᱡᱚᱦᱚᱜ ᱠᱚᱫᱚ ᱥᱚᱠᱛᱚᱭ ᱫᱟᱜ ᱞᱮ ᱮᱱᱟᱝ ᱚᱱᱟ ᱞᱚᱦᱚᱫᱚᱜᱼᱟ, ᱵᱟᱠᱷᱟᱱ ᱤᱱᱠᱟᱹ ᱫᱟᱜ ᱠᱚᱛᱮ ᱫᱚ ᱤᱭᱟᱹ ᱠᱟᱜ ᱨᱮᱦᱚᱸ, ᱪᱮᱫ ᱠᱚ ᱞᱟᱹᱭᱟ, ᱪᱚᱸᱫᱟ ᱠᱟᱜ ᱨᱮᱦᱚᱸ ᱵᱟᱭ ᱞᱚᱦᱚᱫᱚᱜᱼᱟ᱾ ᱢᱟᱨᱟᱝ ᱜᱮᱭᱟ᱾ ᱛᱮ, ᱟᱨ ᱱᱚᱰᱤᱭᱟᱹ ᱫᱟᱨᱮ ᱢᱤᱫᱴᱤᱡ ᱢᱮᱱᱟᱜᱼᱟ ᱱᱚᱣᱟ ᱯᱟᱥᱴᱟ ᱨᱮ᱾ ᱱᱚᱜᱼᱚᱭ ᱱᱚᱛᱮ ᱨᱮ ᱱᱚᱰᱤᱭᱟᱹ ᱫᱟᱨᱮ᱾ ᱚᱱᱮ ᱛᱟᱨᱟᱝ ᱡᱚ ᱟᱠᱟᱱᱟ᱾ ᱱᱚᱣᱟ ᱦᱚᱸ ᱫᱟᱨᱮ ᱪᱮᱛᱟᱱ ᱨᱮᱜᱮ, ᱫᱟᱨᱮ ᱪᱮᱛᱟᱱ ᱨᱮᱜᱮ ᱢᱮᱱᱟᱜᱼᱟ, ᱚᱲᱟᱜ ᱪᱮᱛᱟᱱ ᱨᱮᱜᱮ ᱫᱟᱨᱮ ᱟᱠᱟᱱᱟ᱾ ᱥᱚᱠᱛᱚ ᱩᱫᱽᱜᱟᱹᱨ ᱜᱮ ᱵᱩᱡᱷᱟᱹᱜ ᱠᱟᱱᱟ᱾ ᱡᱚᱛᱚ ᱦᱚᱲ ᱵᱟᱲᱜᱮ ᱥᱮᱫ ᱨᱮ ᱢᱮᱱᱟᱜ ᱠᱚᱣᱟ, ᱟᱫᱷᱟᱱ ᱫᱚ ᱡᱟᱹᱯᱤᱫ ᱵᱟᱲᱟ ᱟᱠᱟᱫ ᱠᱚ᱾ ᱟᱭᱳ ᱛᱟᱹᱠᱤᱱ ᱢᱮᱱᱟᱜ ᱠᱤᱱᱟ ᱵᱟᱲᱜᱮ ᱥᱮᱱ ᱨᱮ, ᱪᱮᱫ ᱠᱤᱱ ᱪᱤᱠᱟᱹᱭᱮᱫᱼᱟ? ᱟᱭᱳ ᱫᱚ ᱱᱚᱛᱮ ᱵᱟᱲᱜᱮ ᱥᱮᱱ ᱨᱮ ᱦᱟᱹᱠᱩᱭ ᱨᱟᱯᱟᱜ ᱠᱟᱱᱟᱭ᱾ ᱦᱩᱭᱱᱟ ᱠᱚ ᱪᱮ? ᱱᱚᱜᱼᱚ ᱱᱚᱰᱮ ᱱᱩᱠᱩ ᱵᱟᱹᱞᱴᱤᱱ ᱨᱮ ᱢᱮᱱᱟᱜ ᱠᱚᱣᱟ, ᱟᱫᱷᱟᱱ ᱫᱚ ᱨᱟᱯᱟᱜ ᱠᱚ ᱠᱟᱱᱟ᱾ ᱱᱚᱜᱼᱚ ᱱᱩᱠᱩ ᱠᱟᱹᱣ ᱦᱟᱹᱠᱩ ᱨᱟᱯᱟᱜᱮᱫ ᱠᱚᱣᱟ᱾ ᱛᱟᱞᱟ ᱟᱭᱳ ᱱᱚᱛᱮ ᱨᱮ ᱫᱩᱲᱩᱵ ᱟᱠᱟᱱᱟᱭ᱾ ᱪᱮᱞᱮ ᱛᱟᱞᱟ ᱟᱭᱳ, ᱫᱩᱲᱩᱵ ᱮᱱᱟᱢ? ᱩᱫᱽᱜᱟᱹᱨ ᱠᱟᱱᱟ ᱪᱮ? ᱦᱳᱭ᱾ ᱱᱩᱠᱩ ᱛᱟᱨᱟᱱ ᱛᱤᱱᱟᱹᱜ ᱮᱢ ᱠᱷᱟᱸᱡᱚ ᱟᱠᱟᱫ ᱠᱚᱣᱟ? ᱪᱟᱨ ᱯᱟᱸᱪᱴᱤ᱾ ᱟᱹᱣᱨᱤ ᱠᱚ ᱤᱥᱤᱱᱚᱜᱼᱟ ᱪᱮ? ᱟᱨ ᱦᱮᱸ? ᱪᱮᱛᱟᱱ ᱨᱮ ᱤᱭᱟᱹ ᱞᱟᱜᱟᱣ ᱧᱚᱜᱚᱜᱼᱟ᱾ ᱵᱮᱥ ᱞᱮᱠᱟ ᱚᱱᱟ ᱪᱮᱛᱟᱱ ᱨᱮ ᱞᱚᱜᱚᱱ ᱠᱚ ᱦᱩᱭᱩᱜᱼᱟ ᱱᱟᱦᱟᱜ᱾ ᱟᱨ ᱚᱲᱟᱜ ᱥᱮᱱ ᱨᱮᱢᱟ ᱩᱱᱟᱹᱜ ᱥᱚᱠᱛᱚ ᱩᱫᱽᱜᱟᱹᱨ ᱠᱟᱱᱟ, ᱚᱱᱟ ᱠᱷᱟᱹᱛᱤᱨ ᱱᱚᱛᱮ ᱵᱟᱲᱜᱮ ᱥᱮᱱ ᱨᱮᱞᱮ ᱨᱟᱯᱟᱜᱮᱫ ᱠᱚᱣᱟ ᱦᱟᱹᱠᱩ᱾ ᱟᱨ ᱵᱟᱥᱠᱮ ᱫᱟᱠᱟ ᱡᱚᱢ ᱦᱩᱭᱩᱜᱼᱟ ᱨᱟᱯᱟᱜ ᱦᱟᱹᱠᱩ ᱥᱟᱞᱟᱜ᱾ ᱟᱹᱰᱤ ᱫᱤᱱ ᱠᱷᱚᱱᱟᱜ ᱨᱟᱯᱟᱜ ᱦᱟᱹᱠᱩ ᱵᱟᱵᱚᱱ ᱡᱚᱢ ᱵᱟᱲᱟ ᱟᱠᱟᱫ ᱠᱚᱣᱟ᱾ ᱥᱩᱨ ᱨᱮ ᱥᱟᱦᱟᱱ, ᱯᱟᱞᱦᱟ, ᱥᱟᱦᱟᱱ ᱯᱟᱞᱦᱟ ᱠᱚ, ᱯᱟᱞᱦᱟ ᱢᱟ ᱵᱟᱝ, ᱥᱟᱦᱟᱱ ᱛᱮ ᱨᱟᱯᱟᱜ ᱦᱩᱭᱩᱜ ᱠᱟᱱᱟ᱾ ᱱᱚᱜᱼᱚ ᱱᱚᱣᱟ ᱫᱚ ᱜᱷᱟᱱᱴᱟᱲ ᱫᱟᱨᱮ ᱠᱟᱱᱟ, ᱵᱟᱲᱜᱮ ᱥᱮᱫ ᱨᱮ ᱢᱮᱱᱟᱜᱼᱟ᱾ ᱱᱚᱛᱮ ᱵᱟᱲᱜᱮ ᱨᱮ᱾ ᱛᱚ ᱡᱚ ᱞᱮᱱᱟ ᱟᱹᱰᱤ ᱥᱚᱠᱛᱚ, ᱦᱩᱰᱤᱧ ᱡᱚᱦᱚᱜ ᱚᱱᱟ ᱩᱛᱩ ᱜᱟᱱ ᱡᱚᱦᱚᱜ ᱠᱚ ᱩᱛᱩ ᱵᱟᱲᱟ ᱠᱮᱜᱼᱟ ᱠᱚ ᱟᱨ ᱟᱹᱠᱷᱨᱤᱧ ᱠᱚ ᱦᱩᱭ ᱞᱮᱱᱟ᱾ ᱟᱨ ᱦᱟᱣ ᱯᱚᱴᱚᱢ ᱥᱚᱠᱛᱚ ᱢᱮᱱᱟᱜᱼᱟ᱾ ᱛᱚ ᱱᱚᱰᱮ ᱱᱟᱜ ᱦᱟᱣ ᱵᱚᱱ ᱨᱮᱡ ᱠᱚ ᱞᱟᱹᱜᱤᱫᱚᱜ, ᱛᱤᱱᱟᱹᱜ ᱧᱮᱞ ᱞᱮᱠᱚ ᱜᱮ ᱢᱟᱲᱟᱝ, ᱧᱮᱞ ᱞᱮᱠᱚ ᱜᱮᱵᱚᱱ ᱛᱤᱱᱟᱹᱜ ᱥᱚᱠᱛᱚ ᱠᱚ ᱯᱚᱴᱚᱢ ᱟᱠᱟᱫ᱾ ᱩᱱᱠᱩ ᱛᱟᱨᱟᱝ ᱚᱱᱮ ᱜᱚᱡ ᱟᱠᱟᱱᱟ, ᱨᱚᱸᱜᱚ ᱨᱚᱸᱜᱚ ᱥᱟᱠᱟᱢ, ᱨᱚᱸᱜᱚ ᱨᱚᱸᱜᱚ ᱫᱚ ᱵᱟᱝ ᱜᱮ, ᱚᱱᱮ ᱦᱟᱹᱨᱭᱟᱹᱲ ᱫᱚ ᱵᱟᱭ ᱧᱮᱞᱚᱜ ᱠᱟᱱᱟ, ᱯᱟᱹᱸᱰᱩ ᱯᱟᱹᱸᱰᱩ ᱜᱮ ᱥᱟᱠᱟᱢ, ᱛᱚ ᱚᱱᱟ ᱠᱚᱨᱮ ᱠᱚ ᱯᱚᱴᱚᱢ ᱟᱠᱟᱫᱼᱟ᱾ ᱜᱷᱟᱱᱴᱟᱲ ᱫᱚ ᱱᱚᱜᱼᱚᱭ ᱛᱟᱨᱟᱝ ᱛᱤᱱᱟᱹᱜ, ᱱᱚᱰᱮ ᱦᱚᱸ ᱵᱤᱨ ᱞᱮᱠᱟ ᱵᱩᱡᱷᱟᱹᱣ ᱜᱚᱫ ᱮᱱᱟ᱾ ᱱᱚᱜᱼᱚᱭ ᱚᱱᱮ ᱪᱮᱛᱟᱱ ᱠᱚᱨᱮ ᱡᱚ ᱟᱠᱟᱱᱟ, ᱟᱹᱣᱨᱤ ᱵᱤᱞᱤᱜᱼᱟ, ᱟᱹᱣᱨᱤᱭᱟᱜᱼᱟ᱾ ᱛᱤᱱᱟᱹᱜ ᱵᱤᱨ ᱜᱟᱡᱟᱲ ᱜᱮ ᱵᱩᱡᱷᱟᱹᱣ ᱠᱮᱫ ᱮᱱᱟ ᱱᱚᱰᱮ ᱦᱚᱸ, ᱟᱹᱰᱤ ᱪᱮᱦᱨᱟ ᱵᱩᱡᱷᱟᱹᱣ ᱠᱮᱫ ᱮᱱᱟ ᱜᱚᱢᱦᱮᱲ ᱜᱮ᱾ ᱛᱚ ᱩᱱᱫᱤᱱ ᱫᱚ ᱛᱟᱦᱮᱱ ᱞᱟᱹᱭᱟᱠᱚ ᱵᱟᱵᱟ ᱛᱟᱠᱚ, ᱚᱱᱮ ᱟᱠᱚ ᱢᱟᱲᱟᱝ ᱫᱷᱟᱨᱟ ᱱᱟᱦᱟᱜ, ᱦᱳᱭ, ᱵᱟᱵᱟ ᱛᱟᱠᱚ ᱞᱟᱹᱭᱟᱠᱚ, ᱜᱚᱲᱚᱢ ᱦᱟᱲᱟᱢ ᱛᱟᱠᱚ ᱵᱟᱹᱲᱭᱟᱹ ᱨᱮ ᱯᱟᱞᱮᱱ ᱯᱟᱹᱲᱭᱟᱹ ᱨᱮ, ᱯᱟᱹᱲᱭᱟᱹ ᱨᱮ ᱱᱚᱣᱟ ᱨᱮᱦᱮᱫ ᱠᱚᱨᱮ ᱡᱚᱜ ᱛᱟᱦᱮᱱᱚᱜ ᱜᱷᱟᱱᱴᱟᱲ᱾ ᱥᱟᱹᱨᱤ ᱪᱮ ᱠᱷᱟᱹᱞᱤᱭᱟ ᱵᱟᱵᱚᱱ ᱧᱮᱞ ᱛᱤᱭᱳᱜ ᱞᱮᱜᱼᱟ, ᱩᱱᱟᱹᱜ ᱥᱚᱠᱛᱚ ᱡᱚᱜ ᱛᱟᱦᱮᱱᱚᱜ᱾ ᱛᱚ ᱤᱧ ᱦᱚᱸᱧ ᱧᱮᱞ ᱛᱤᱭᱳᱜ ᱞᱮᱫ ᱜᱮᱭᱟ, ᱚᱱᱟ ᱨᱮᱦᱮᱫ ᱨᱮ ᱡᱚ ᱫᱚ ᱵᱟᱝᱜᱮ, ᱨᱮᱦᱮᱫ ᱨᱮᱢ ᱪᱮᱫ ᱞᱮᱠᱟ ᱱᱚᱜᱼᱚ ᱱᱚᱛᱮ ᱞᱟᱛᱟᱨ ᱥᱮᱱ ᱱᱚᱜᱼᱚ ᱱᱚᱣᱟ ᱠᱚᱨᱮ ᱛᱟᱦᱮᱱ ᱡᱚ ᱠᱚᱜᱼᱟ᱾ ᱛᱚ ᱱᱤᱭᱟᱹ ᱠᱚᱨᱮ ᱡᱚ ᱵᱟᱲᱟ ᱫᱚ ᱱᱮᱛᱟᱨ ᱦᱚᱸ ᱡᱚᱜ ᱠᱟᱱ ᱜᱮᱭᱟ ᱱᱚᱣᱟ ᱠᱚᱨᱮ ᱫᱚ᱾ ᱟᱨ ᱥᱚᱠᱛᱚ ᱞᱟᱹᱴᱩ ᱞᱟᱹᱴᱩ ᱛᱩᱢᱫᱟᱜ ᱞᱮᱠᱟ, ᱩᱱᱟᱹᱜ ᱞᱟᱹᱴᱩ ᱞᱟᱹᱴᱩ ᱡᱚ ᱠᱚᱜᱼᱟ᱾ ᱦᱟᱣ ᱜᱮ ᱨᱮᱡ ᱠᱚᱣᱟ ᱵᱚᱱ, ᱢᱮᱱᱟᱜ ᱠᱚᱣᱟ, ᱡᱚᱢ ᱡᱮᱠᱷᱟ ᱫᱚ ᱱᱟᱦᱟᱜ ᱠᱚ ᱧᱟᱢᱚᱜᱼᱟ᱾ ᱱᱤᱛᱚᱝ ᱫᱚ ᱛᱟᱵᱚᱱ ᱱᱚᱜᱼᱚᱭ ᱠᱟᱠᱟ ᱛᱟᱠᱚᱣᱟᱜ ᱵᱟᱜᱟᱱ ᱵᱟᱲᱜᱮ ᱥᱮᱱ ᱦᱮᱡ ᱟᱠᱟᱱᱟᱹᱧ᱾ ᱱᱚᱛᱮ ᱨᱮ ᱵᱟᱜᱟᱱ ᱟᱠᱟᱫ ᱠᱚ, ᱛᱚ ᱧᱮᱞ ᱤᱫᱤ ᱞᱟᱹᱜᱤᱫ ᱤᱧ ᱛᱤᱱᱟᱹᱜ ᱪᱮᱫ ᱠᱚ ᱨᱚᱦᱚᱭ ᱵᱟᱲᱟ ᱟᱠᱟᱫ ᱠᱚ᱾ ᱟᱨ ᱩᱱᱟᱹᱜ ᱥᱤᱛᱩᱝ ᱨᱮᱫᱚ ᱪᱮᱫ ᱮᱢ ᱨᱚᱦᱚᱭᱟ? ᱱᱚᱛᱮ ᱨᱮ ᱵᱮᱸᱜᱟᱲ ᱫᱟᱨᱮ ᱢᱮᱱᱟᱜᱼᱟ, ᱟᱨ ᱱᱚᱣᱟ ᱠᱚᱨᱮ ᱫᱚ ᱯᱷᱟᱫᱟ ᱜᱮᱭᱟ᱾ ᱨᱚᱦᱚᱭ ᱞᱮᱫ ᱛᱟᱦᱮᱱ ᱠᱚ, ᱩᱱᱟᱹᱜ ᱥᱤᱛᱩᱝ ᱨᱮᱫᱚ ᱫᱩᱞ ᱫᱟᱜ ᱛᱮ ᱛᱤᱱᱟᱹᱜ ᱮᱢ, ᱫᱟᱜ ᱦᱚᱸ ᱟᱸᱡᱮᱫᱚᱜ ᱠᱟᱱᱟ, ᱟᱨ ᱪᱮᱫ ᱫᱟᱜ ᱮᱢ ᱟᱹᱜᱩᱭ ᱛᱮᱢ ᱫᱩᱞᱟᱜᱼᱟ? ᱱᱚᱜᱼᱚ ᱱᱚᱛᱮᱱᱟᱜ ᱫᱚ ᱱᱚᱜᱼᱚ ᱱᱚᱝᱠᱟ, ᱱᱚᱣᱟ ᱫᱚ ᱢᱟᱲᱟᱝ ᱫᱟᱨᱮ ᱠᱟᱱᱟ, ᱢᱟᱲᱟᱝ ᱛᱟᱦᱮᱱ ᱠᱚ ᱨᱚᱦᱚᱭ ᱞᱮᱜᱼᱟ, ᱚᱱᱟ ᱠᱚ ᱜᱮᱫ ᱟᱠᱟᱫ ᱛᱮ ᱫᱚᱲᱦᱟ ᱱᱚᱣᱟ ᱠᱚᱫᱚ ᱥᱟᱜᱮᱱ ᱟᱠᱟᱱᱟ᱾ ᱟᱨ ᱱᱚᱛᱮᱱᱟᱜ ᱫᱚ ᱱᱚᱜᱼᱚ ᱱᱚᱝᱠᱟ, ᱟᱨ ᱚᱸᱰᱮ ᱦᱚᱨᱦᱚ ᱦᱚᱪᱚ ᱟᱠᱟᱫᱮᱭᱟ ᱠᱚ ᱩᱱᱤ ᱯᱩᱸᱰ ᱜᱮ, ᱩᱱᱤ ᱛᱟᱨᱟᱝ, ᱩᱱᱤ ᱫᱚ ᱦᱚᱨᱦᱚᱭᱤᱡ ᱠᱟᱱᱟᱭ᱾ ᱥᱤᱛᱩᱝ ᱨᱮᱜᱮ ᱩᱱᱤ ᱫᱚᱭ ᱛᱤᱸᱜᱩ ᱠᱚᱜᱼᱟᱭ, ᱱᱚᱛᱮ ᱩᱢᱩᱞ ᱠᱚᱨᱮ ᱫᱚ ᱵᱟᱝᱟ, ᱫᱟᱨᱮ ᱩᱢᱩᱞ ᱱᱚᱜᱼᱚ ᱱᱚᱣᱟ ᱠᱚᱨᱮ ᱢᱮᱱᱟᱜ ᱨᱮᱦᱚᱸ ᱜᱮ ᱱᱚᱣᱟ ᱩᱢᱩᱞ ᱥᱮᱱ ᱫᱚ ᱵᱟᱭ ᱦᱤᱡᱩᱜᱼᱟ, ᱚᱸᱰᱮ ᱜᱮ ᱛᱤᱸᱜᱩ ᱠᱚᱜᱼᱟᱭ, ᱥᱤᱧ ᱦᱚᱸ ᱧᱤᱫᱟᱹ ᱦᱚᱸ ᱜᱚᱴᱟ ᱫᱤᱱ ᱚᱸᱰᱮ ᱜᱮ᱾ ᱟᱨ ᱱᱚᱛᱮ ᱫᱚ ᱡᱟᱦᱟᱸ ᱥᱮᱱ ᱜᱮᱢ ᱧᱮᱞᱟ ᱯᱩᱨᱟᱹ ᱫᱟᱨᱮ ᱠᱚᱜᱮ, ᱟᱨ ᱪᱮᱫ ᱦᱚᱸ ᱜᱮ ᱵᱟᱢ ᱧᱮᱞ ᱧᱟᱢᱟ᱾ ᱚᱱᱛᱮ ᱯᱟᱹᱪᱷᱞᱟᱹ ᱥᱮᱫ ᱨᱮ ᱦᱟᱱᱛᱮ ᱨᱮᱦᱚᱸ ᱢᱮᱱᱟᱜᱼᱟ ᱟᱹᱛᱩ, ᱛᱚ ᱱᱚᱛᱮ ᱠᱷᱚᱱᱟᱜ ᱫᱚ ᱵᱟᱭ ᱧᱮᱞ ᱧᱟᱢᱚᱜᱼᱟ, ᱚᱱᱛᱮ ᱨᱮᱦᱚᱸ ᱟᱹᱛᱩ ᱢᱮᱱᱟᱜ ᱞᱮᱠᱟ, ᱛᱚ ᱚᱱᱛᱮ ᱨᱮᱦᱚᱸ ᱢᱮᱱᱟᱜ ᱜᱮᱭᱟ᱾ ᱚᱱᱮᱧ ᱢᱮᱱ ᱠᱮᱫ, ᱚᱲᱟᱜ ᱠᱷᱚᱱᱮᱢ ᱚᱰᱚᱠᱮᱱ ᱠᱷᱟᱱ ᱟᱫᱚ ᱫᱚᱲᱦᱟᱢ ᱠᱚᱭᱚᱜ ᱨᱩᱣᱟᱹᱲ ᱛᱮᱫᱚ ᱢᱮᱱᱟᱢ ᱟᱨ ᱟᱹᱛᱩ ᱫᱚ ᱯᱟᱞᱮᱱ ᱵᱟᱹᱱᱩᱜ ᱟᱹᱱᱤᱡ ᱚᱱᱛᱮ ᱫᱚ, ᱚᱱᱠᱟᱜ ᱟᱢ᱾ ᱵᱟᱲᱜᱮ ᱠᱚᱨᱮ ᱜᱮ ᱵᱮᱥ ᱵᱩᱡᱷᱟᱹᱜᱼᱟ, ᱯᱟᱨᱠᱚᱢ ᱠᱚ ᱟᱹᱜᱩ ᱠᱟᱛᱮᱫ ᱱᱤᱭᱟᱹ ᱠᱚᱨᱮ ᱫᱩᱲᱩᱵ ᱵᱟᱲᱟ ᱠᱚᱜ ᱢᱮ ᱵᱮᱥ᱾ ᱛᱚ ᱱᱚᱜᱼᱚ ᱱᱚᱝᱠᱟ ᱛᱟᱵᱚᱱ ᱟᱵᱚ ᱡᱟᱱᱟᱢ ᱟᱹᱛᱩ ᱫᱤᱥᱚᱢ ᱱᱚᱜᱼᱚ ᱱᱚᱝᱠᱟ ᱵᱩᱡᱷᱟᱹᱜᱼᱟ᱾ ᱪᱮᱫ ᱞᱮᱠᱟ ᱱᱟᱜ ᱯᱮ ᱵᱩᱡᱷᱟᱹᱣᱮᱫ ᱛᱟᱵᱚᱱ, ᱠᱚᱢᱮᱱᱴ ᱠᱟᱛᱮ ᱞᱟᱹᱭ ᱯᱮ᱾ ᱟᱨ ᱟᱵᱚ ᱡᱟᱶᱟᱭ ᱚᱲᱟᱜ ᱢᱟ ᱯᱩᱨᱟᱹ ᱴᱟᱺᱰᱤ ᱫᱤᱥᱚᱢ, ᱚᱱᱛᱮᱱᱟᱜ ᱢᱟᱵᱚᱱ ᱧᱮᱞ ᱵᱟᱲᱟ ᱟᱠᱟᱫ ᱜᱮᱭᱟ, ᱯᱩᱨᱟᱹ ᱴᱟᱺᱰᱤ ᱫᱤᱥᱚᱢ᱾ ᱟᱨ ᱡᱟᱱᱟᱢ ᱚᱲᱟᱜ ᱠᱷᱟᱱᱚᱜ ᱯᱩᱨᱟᱹ ᱵᱩᱨᱩ ᱫᱤᱥᱚᱢ᱾ ᱜᱚᱴᱟ ᱜᱮ ᱫᱟᱨᱮ ᱜᱮ, ᱵᱩᱨᱩ ᱜᱮ, ᱵᱩᱨᱩ ᱦᱚᱸ ᱯᱩᱨᱟᱹ ᱥᱩᱨ ᱜᱮᱭᱟ᱾ ᱛᱚ ᱱᱚᱜᱼᱚ ᱱᱚᱝᱠᱟ ᱛᱟᱵᱚᱱᱤᱧ ᱧᱮᱞ ᱵᱟᱲᱟ ᱦᱚᱪᱚ ᱠᱮᱫ ᱵᱚᱱᱟ᱾ ᱨᱟᱯᱟᱜ ᱤᱥᱤᱱ ᱠᱮᱫ ᱠᱚᱣᱟᱞᱤᱧ, ᱩᱱᱠᱩ ᱦᱮᱸᱫᱮ ᱜᱮᱠᱚ ᱧᱮᱞᱚᱜ ᱠᱟᱱᱟ ᱢᱩᱰᱷᱟᱹᱜ ᱞᱮᱠᱟ᱾ ᱚᱱᱟ ᱪᱮᱛᱟᱱ ᱨᱮᱱᱟᱝ ᱜᱮᱠᱚ ᱦᱮᱸᱫᱮ ᱟᱠᱟᱱᱟ ᱪᱮ᱾ ᱱᱩᱠᱩ ᱛᱟᱨᱟᱝ ᱢᱩᱨᱩᱫ ᱥᱟᱠᱟᱢ ᱨᱮᱞᱤᱧ ᱫᱚᱦᱚ ᱟᱠᱟᱫ ᱠᱚᱣᱟ᱾ ᱟᱨ ᱟᱫᱷᱟᱱ ᱵᱟᱹᱞᱤᱧ ᱚᱰᱚᱠ ᱪᱟᱵᱟ ᱟᱠᱟᱫ ᱠᱚᱣᱟ, ᱩᱱᱠᱩ ᱟᱭᱳᱭ ᱨᱚ ᱞᱮᱫ ᱠᱚᱣᱟ᱾ ᱩᱱᱟᱹᱜ ᱫᱷᱩᱝᱜᱤᱭᱟᱹᱜ ᱠᱟᱱᱟ ᱥᱚᱠᱛᱚ᱾ ᱛᱚ ᱱᱤᱛᱚᱝ ᱫᱚ ᱟᱨ ᱫᱚᱲᱦᱟ ᱩᱱᱠᱩ ᱨᱟᱯᱟᱜ ᱛᱟᱨᱟ, ᱨᱟᱯᱟᱜ ᱪᱟᱵᱟ ᱠᱚ ᱤᱧ ᱤᱫᱤᱭᱮᱫ ᱠᱚᱣᱟ ᱱᱩᱠᱩ ᱟᱭᱳ᱾ ᱱᱤᱛᱚᱝ ᱫᱚ ᱤᱫᱤ ᱠᱚᱣᱟ ᱵᱚᱱ, ᱦᱩᱭᱮᱱᱟ ᱠᱚ ᱢᱤᱫ ᱵᱷᱟᱜᱽ ᱫᱚ, ᱢᱤᱫ ᱫᱷᱟᱣ ᱡᱚᱢ ᱫᱚ, ᱟᱨ ᱦᱟᱹᱱᱠᱩ ᱫᱚ ᱫᱚᱲᱦᱟ᱾ ᱱᱚᱰᱮ ᱫᱟᱨᱮ ᱵᱩᱴᱟᱹ ᱨᱮ ᱢᱮᱱᱛᱮ ᱩᱱᱟᱹᱜ ᱩᱫᱽᱜᱟᱹᱨ ᱵᱟᱝ ᱵᱩᱡᱷᱟᱹᱜ ᱠᱟᱱᱟ᱾ ᱦᱳᱭ, ᱩᱫᱽᱜᱟᱹᱨ ᱠᱟᱱ ᱨᱮᱦᱚᱸ ᱦᱚᱭᱮᱫ ᱫᱚᱭ, ᱵᱮᱥ ᱵᱩᱡᱷᱟᱹᱜ ᱠᱟᱱᱟ᱾ ᱵᱟᱠᱷᱟᱱ ᱦᱩᱱᱟᱹᱝ ᱦᱟᱹᱠᱩ ᱨᱟᱯᱟᱜ ᱫᱚ ᱱᱤᱛᱚᱝ ᱟᱹᱰᱤ ᱡᱚᱢ ᱠᱮᱫ ᱠᱚ ᱞᱮᱠᱟᱢ ᱵᱩᱡᱷᱟᱹᱣᱟ᱾ ᱥᱤᱛᱩᱝ ᱥᱤᱛᱩᱝ ᱱᱚᱛᱮ ᱨᱮ ᱦᱚᱞᱚᱝ ᱦᱩᱲᱩᱝ ᱦᱩᱭᱩᱜ ᱠᱟᱱᱟ, ᱰᱷᱤᱝᱠᱤ ᱛᱮᱫᱚ ᱵᱟᱝ, ᱚᱱᱮ ᱜᱨᱟᱭᱱᱰᱟᱨ ᱛᱮ᱾ ᱱᱮᱛᱟᱨ ᱫᱚ ᱥᱩᱵᱤᱫᱷᱟ ᱧᱚᱜ ᱜᱚᱫ ᱟᱠᱟᱱᱟ᱾ ᱠᱟᱨᱮᱱᱴ ᱪᱟᱞᱟᱣ ᱮᱱᱟ ᱪᱮ? ᱟᱨ ᱱᱚᱛᱮ ᱨᱮ ᱟᱭᱳ ᱢᱮᱱᱟᱭᱟ, ᱩᱱᱤ ᱫᱚ ᱵᱟᱹᱦᱩ ᱠᱟᱱᱟᱭ, ᱦᱟᱹᱱᱤ ᱢᱟ ᱵᱤᱴᱤ, ᱵᱚᱠᱚᱧ ᱠᱩᱲᱤ᱾ ᱛᱚ ᱪᱷᱩᱴᱟᱹᱣ ᱟᱠᱟᱱᱟ ᱠᱚ, ᱟᱨ ᱤᱧ ᱫᱚ ᱛᱟᱵᱚᱱᱤᱧ ᱫᱩᱲᱩᱵ ᱟᱠᱟᱱᱟ᱾ ᱩᱫᱽᱜᱟᱹᱨ ᱧᱚᱜ ᱠᱤᱫᱤᱧᱟ, ᱟᱫᱚᱧ ᱦᱚᱭᱚᱝ ᱧᱚᱜᱚᱜ ᱠᱟᱱᱟ ᱠᱟᱹᱴᱤᱡ ᱵᱟᱹᱨᱩ ᱫᱟᱨᱮ ᱩᱢᱩᱞ ᱨᱮ᱾ ᱟᱨ ᱯᱤᱴᱷᱟᱹᱭᱟᱵᱚᱱ ᱦᱟᱸᱜ ᱛᱮᱦᱮᱧ ᱫᱚ᱾ ᱥᱟᱰᱮ ᱠᱟᱱᱟ ᱛᱟᱢ, ᱵᱚᱱᱫ ᱧᱚᱜ ᱞᱮᱢ ᱦᱟᱯᱮ᱾ ᱰᱷᱤᱝᱠᱤ ᱥᱟᱰᱮ ᱠᱟᱱᱟ ᱛᱟᱢ, ᱴᱷᱟᱠᱲᱚ ᱴᱷᱟᱠᱲᱚ᱾ ᱥᱟᱰᱮ ᱰᱷᱤᱝᱠᱤ ᱜᱮᱞᱮ ᱟᱹᱜᱩ ᱟᱠᱟᱫᱼᱟ᱾ ᱚᱱᱟ ᱵᱚᱱᱫ ᱧᱚᱜ ᱢᱮ ᱛᱟᱢ ᱦᱟᱯᱮ᱾ ᱛᱚ ᱛᱮᱦᱮᱧ ᱫᱚ ᱱᱟᱜ ᱯᱤᱴᱷᱟᱹᱭ ᱞᱟᱹᱜᱤᱫ ᱞᱮ, ᱯᱟᱛᱲᱟ ᱯᱤᱴᱷᱟᱹ ᱠᱚ, ᱜᱩᱲ ᱯᱤᱴᱷᱟᱹ ᱠᱚ᱾ ᱪᱮᱫ ᱯᱤᱴᱷᱟᱹᱭᱟᱵᱚᱱ ᱭᱳ? ᱜᱩᱲ ᱯᱤᱴᱷᱟᱹ᱾ ᱠᱷᱟᱹᱞᱤ ᱜᱩᱲ ᱜᱮᱯᱮ ᱯᱤᱴᱷᱟᱹ ᱟᱞᱮᱭᱟ? ᱟᱨ ᱯᱟᱛᱲᱟ ᱦᱚᱸ᱾ ᱯᱟᱛᱲᱟ ᱦᱚᱸᱯᱮ ᱯᱤᱴᱷᱟᱹ ᱟᱞᱮᱭᱟ? ᱯᱟᱛᱲᱟ ᱯᱤᱴᱷᱟᱹ ᱟᱨ ᱜᱩᱲ ᱯᱤᱴᱷᱟᱹ᱾ ᱟᱠᱚ ᱟᱹᱰᱤ ᱫᱤᱱ ᱠᱷᱚᱱᱟᱜ ᱵᱟᱯᱮ ᱦᱮᱡ ᱵᱟᱲᱟ ᱟᱠᱟᱱᱟ, ᱟᱫᱚ ᱠᱚ ᱢᱮᱱᱟ ᱛᱮᱦᱮᱧ ᱫᱚᱞᱮ ᱯᱤᱴᱷᱟᱹ ᱧᱚᱜ ᱟᱯᱮᱭᱟ᱾ ᱨᱚᱡᱚ ᱯᱚᱨᱚᱵᱽ ᱵᱟᱥᱠᱮ ᱫᱚ ᱦᱚᱞᱚᱝ ᱥᱟᱨᱮᱡ ᱠᱚ᱾ ᱨᱚᱡᱚ ᱯᱚᱨᱚᱵᱽ ᱵᱟᱥᱠᱮ ᱦᱚᱞᱚᱝ ᱥᱟᱨᱮᱡ, ᱦᱚᱞᱚᱝ ᱥᱟᱨᱮᱡ, ᱚᱱᱟ ᱨᱚᱡᱚ ᱯᱚᱨᱚᱵᱽ ᱨᱮᱱᱟᱝ ᱦᱚᱞᱚᱝ ᱥᱟᱨᱮᱡ ᱛᱮᱫᱚ ᱵᱟᱝ ᱜᱟᱱᱚᱜᱼᱟ᱾ ᱦᱚᱞᱚᱝ ᱞᱮ ᱦᱩᱲᱩᱝᱮᱜᱼᱟ ᱵᱷᱤᱱᱟᱹ ᱛᱮ᱾ ᱛᱚ ᱪᱟᱹᱞᱩ ᱟᱠᱟᱱᱟ ᱱᱚᱜᱼᱚ ᱱᱚᱝᱠᱟ ᱛᱟᱵᱚ ᱥᱤᱛᱩᱝ ᱥᱤᱛᱩᱝ᱾ ᱟᱨ ᱛᱤᱱ ᱮᱱᱟᱝ ᱱᱟᱦᱟᱜ ᱠᱚ ᱦᱩᱭᱮᱜᱼᱟ, ᱦᱩᱭ ᱞᱮᱱᱠᱷᱟᱱ ᱯᱤᱴᱷᱟᱹᱭᱟᱵᱚᱱ ᱦᱟᱸᱜ᱾ ᱛᱚ ᱢᱟ ᱮᱦᱚᱵ ᱢᱮ ᱛᱚᱵᱮ, ᱵᱟᱠᱷᱟᱱ ᱟᱨᱦᱚᱸ ᱦᱟᱱᱛᱮ ᱜᱷᱟᱹᱲᱤᱠᱚᱜᱼᱟ ᱛᱟᱵᱚᱱ᱾ ᱟᱨ ᱱᱚᱜᱼᱚ ᱱᱚᱛᱮ ᱨᱮ ᱛᱟᱵᱚᱱ ᱠᱤᱪᱮᱱ ᱨᱩᱢ᱾ ᱟᱨ ᱟᱭᱳ ᱫᱚ ᱫᱟᱠᱟᱭ ᱡᱚᱡᱚᱢ ᱠᱟᱱᱟ᱾ ᱡᱚᱢ ᱦᱩᱭ ᱠᱮᱜᱼᱟ? ᱟᱹᱣᱨᱤ᱾ ᱫᱟᱠᱟᱭ ᱡᱚᱡᱚᱢ ᱠᱟᱱᱟ᱾ ᱛᱚ ᱱᱚᱰᱮ ᱢᱤᱫᱴᱤᱡ ᱛᱟᱵᱚᱱ ᱠᱤᱪᱮᱱ ᱨᱩᱢ ᱠᱟᱱᱟ ᱱᱚᱣᱟ ᱫᱚ ᱱᱟᱦᱟᱜ᱾ ᱠᱤᱪᱮᱱ ᱫᱚ ᱵᱟᱝᱟ, ᱱᱚᱣᱟ ᱪᱷᱟᱛᱚ᱾ ᱛᱚ ᱚᱱᱟ ᱞᱟᱛᱟᱨ ᱨᱮ ᱤᱥᱤᱱ ᱵᱟᱲᱟ ᱦᱩᱭᱩᱜ ᱠᱟᱱᱟ᱾ ᱱᱚᱛᱮ ᱨᱮ ᱵᱟᱨᱦᱮ ᱨᱮ, ᱱᱚᱣᱟ ᱫᱚ ᱠᱟᱹᱴᱤᱡ ᱦᱚᱭᱚᱝ ᱫᱷᱟᱨᱟ᱾ ᱚᱲᱟᱜ ᱨᱮ ᱟᱹᱰᱤ ᱥᱚᱠᱛᱚ ᱩᱫᱽᱜᱟᱹᱨ ᱠᱟᱱᱟ, ᱛᱚ ᱤᱧ ᱫᱚ ᱱᱚᱛᱮ ᱨᱮ ᱤᱥᱤᱱ ᱵᱟᱲᱟ ᱠᱮᱜᱼᱟᱹᱧ᱾ ᱟᱨ ᱱᱚᱜᱼᱚᱭ ᱤᱥᱤᱱ ᱟᱠᱟᱱᱟ ᱱᱚᱣᱟ ᱫᱚ ᱠᱷᱤᱨᱤ ᱵᱚᱰᱚᱡ ᱦᱟᱺᱰᱤ᱾ ᱥᱤᱛᱩᱝ ᱫᱤᱱ ᱫᱚ ᱵᱮᱥ ᱵᱩᱡᱷᱟᱹᱜᱼᱟ᱾ ᱯᱟᱭᱮᱥ ᱠᱟᱱᱟ᱾ ᱱᱚᱜᱼᱚᱭ ᱛᱟᱨᱟᱝ ᱢᱤᱫ ᱰᱤᱯᱪᱤ, ᱥᱟᱸᱜᱮ ᱜᱮ ᱫᱚᱵᱚᱱ, ᱚᱱᱟ ᱠᱷᱟᱹᱛᱤᱨ ᱢᱤᱫ ᱰᱤᱯᱪᱤ ᱞᱮ ᱴᱷᱤᱠ ᱟᱠᱟᱜᱼᱟ᱾ ᱱᱚᱜᱼᱚ ᱱᱚᱰᱮ᱾ ᱛᱚ ᱱᱚᱣᱟ ᱜᱮ ᱱᱟᱦᱟᱜ ᱤᱧ ᱡᱚᱢ ᱞᱟᱹᱜᱤᱫᱚᱜ᱾ ᱟᱨ ᱟᱫᱷᱟᱱ ᱫᱚ ᱡᱚᱢ ᱵᱟᱲᱟ ᱦᱩᱭ ᱠᱮᱜᱼᱟ ᱞᱮ᱾ ᱱᱚᱛᱮ ᱨᱮ ᱞᱮᱴᱚ ᱠᱚ ᱢᱮᱱᱟᱜᱼᱟ᱾ ᱱᱚᱰᱮ ᱨᱮᱭᱟᱲᱚᱜᱼᱟ, ᱵᱟᱹᱧ ᱫᱮᱠᱷᱟᱣ ᱠᱟᱱᱟ᱾ ᱱᱚᱰᱮ ᱫᱚ ᱩᱛᱩ ᱠᱚ ᱢᱮᱱᱟᱜᱼᱟ, ᱱᱚᱰᱮ ᱞᱮᱴᱚ᱾ ᱵᱟᱭ ᱜᱟᱱᱚᱜ ᱠᱟᱱᱟ ᱛᱟᱦᱮᱱᱚᱜ᱾ ᱩᱛᱩ ᱠᱚ ᱤᱥᱤᱱ ᱴᱷᱤᱠ ᱟᱠᱟᱱᱟ ᱟᱨ ᱱᱚᱜᱼᱚ ᱱᱚᱰᱮᱧ ᱞᱩ ᱴᱷᱤᱠ ᱟᱠᱟᱫᱼᱟ ᱤᱧ ᱫᱚ᱾ ᱢᱤᱫ ᱜᱤᱱᱟᱹ ᱟᱨ ᱞᱮᱴᱚ, ᱨᱚ ᱠᱚ ᱛᱤᱧ ᱠᱚ ᱫᱮᱡᱚᱜ ᱠᱟᱱᱟ ᱪᱮ ᱚᱸᱰᱮ᱾ ᱛᱚ ᱡᱚᱢ ᱧᱚᱜ ᱞᱮᱜᱮ ᱵᱚᱱ, ᱨᱟᱲᱮᱡ ᱪᱟᱵᱟᱭᱮᱱᱟ ᱛᱮ, ᱨᱟᱲᱮᱡ ᱠᱟᱛᱮ ᱫᱚ ᱩᱱᱟᱹᱜ ᱵᱮᱥ ᱵᱟᱝ ᱵᱩᱡᱷᱟᱹᱜᱼᱟ᱾ ᱥᱤᱛᱩᱝ ᱥᱤᱛᱩᱝ ᱱᱚᱛᱮ ᱫᱟᱨᱮ ᱩᱢᱩᱞ ᱥᱮᱱ ᱨᱮ ᱩᱢᱩᱞ ᱦᱩᱭ ᱞᱮᱱ ᱛᱟᱦᱮᱱ, ᱫᱟᱨᱮ ᱵᱩᱴᱟᱹ ᱥᱮᱱ ᱨᱮ ᱩᱢᱩᱞ ᱦᱩᱭ ᱞᱮᱱ ᱛᱟᱦᱮᱱᱚᱜ᱾ ᱟᱨ ᱱᱤᱛᱚᱜ ᱫᱚ ᱥᱤᱛᱩᱝ ᱟᱠᱟᱫᱼᱟᱭ ᱯᱩᱨᱟᱹ᱾ ᱟᱨ ᱛᱮᱦᱮᱧ ᱫᱚ ᱜᱩᱨᱩᱵᱟᱨ ᱠᱟᱱᱟ᱾ ᱛᱚ ᱱᱚᱛᱮ ᱨᱮ, ᱱᱚᱰᱮ ᱡᱷᱚᱨᱟᱰᱤ ᱨᱮ ᱦᱟᱴ ᱦᱩᱭᱩᱜᱼᱟ, ᱟᱞᱮ ᱥᱮᱱ ᱨᱮ ᱵᱩᱨᱩ ᱫᱤᱥᱚᱢ᱾ ᱛᱚ ᱚᱸᱰᱮ ᱜᱮ ᱡᱚᱛᱚ ᱠᱚ ᱟᱹᱜᱩ ᱵᱟᱲᱟᱭᱟᱠᱚ, ᱦᱳᱭ, ᱚᱸᱰᱮ ᱜᱮ ᱦᱟᱴᱚᱜ ᱟᱠᱚ᱾ ᱟᱨ ᱱᱚᱛᱮ ᱨᱮ ᱛᱟᱠᱚ, ᱟᱡ ᱛᱟᱠᱚ ᱫᱚ ᱵᱮᱸᱜᱟᱲ ᱠᱚ ᱤᱫᱤ ᱞᱟᱹᱜᱤᱫ ᱦᱟᱸᱜ, ᱵᱟᱵᱟ ᱤᱫᱤ ᱞᱟᱹᱜᱤᱫ᱾ ᱟᱫᱚ ᱱᱚᱜᱼᱚᱭ ᱠᱚ ᱜᱚᱫ ᱟᱠᱟᱜᱼᱟ ᱵᱮᱸᱜᱟᱲ ᱟᱹᱰᱤ ᱜᱟᱱ ᱪᱮ᱾ ᱱᱚᱜᱼᱚᱭ ᱛᱟᱨᱟᱝ ᱛᱮᱨᱮ ᱜᱚᱫ ᱜᱚᱫ ᱠᱟᱱᱟ᱾ ᱟᱨᱦᱚᱸ ᱟᱹᱰᱤ ᱜᱟᱱ ᱜᱮ ᱵᱟᱭ ᱜᱚᱫ ᱪᱟᱵᱟ ᱠᱟᱱᱟ᱾ ᱱᱚᱜᱼᱚᱭ ᱛᱟᱨᱟᱝ ᱟᱹᱰᱤ ᱪᱮᱦᱨᱟ ᱧᱮᱞᱚᱜ ᱠᱟᱱᱟ᱾ ᱱᱚᱜᱼᱚᱭ ᱱᱚᱣᱟ ᱱᱟᱦᱟᱜ, ᱦᱮᱸ? ᱪᱮᱫ ᱞᱮᱠᱟ ᱠᱤᱞᱳ ᱟᱠᱟᱱᱟ? 40 ᱴᱟᱠᱟ᱾ 40? ᱵᱟᱪᱷᱟᱣ ᱠᱟᱜ ᱠᱟᱱᱟ ᱵᱤᱱ ᱛᱤᱡᱚᱜ? ᱱᱚᱣᱟ ᱫᱚ ᱢᱟᱨᱮ, ᱢᱟᱲᱟᱝ ᱟᱜ ᱤᱛᱟᱹ ᱪᱮ ᱡᱟ? ᱢᱟᱨᱮᱱᱟᱜ ᱤᱛᱟᱹ ᱪᱮ ᱱᱟᱣᱟᱱᱟᱜ? ᱢᱟᱨᱮᱭᱟᱜ? ᱛᱤᱡᱩᱣᱟᱜ ᱱᱟᱦᱟᱜ ᱵᱷᱮᱜᱟᱨ ᱨᱮᱠᱤᱱ ᱫᱚᱦᱚᱭᱮᱜᱼᱟ ᱟᱨ ᱵᱮᱥᱟᱜ ᱱᱟᱦᱟᱜ ᱵᱷᱮᱜᱟᱨ ᱨᱮ᱾ ᱤᱱᱟᱹ ᱫᱚ ᱟᱹᱠᱷᱨᱤᱧ ᱡᱚᱦᱚᱜ ᱥᱩᱵᱤᱫᱷᱟ ᱫᱷᱟᱨᱟ, ᱵᱟᱠᱚ ᱵᱟᱪᱷᱟᱣᱟ᱾ ᱦᱳᱭ᱾ ᱛᱚ ᱥᱤᱛᱩᱝ ᱨᱟᱲᱮᱡ ᱨᱟᱲᱮᱡ ᱱᱟᱦᱟᱜ ᱤᱫᱤ ᱫᱚ᱾ ᱪᱮ? ᱦᱳᱭ᱾ ᱱᱚᱛᱮ ᱨᱮ ᱠᱟᱱᱟᱞᱮ ᱟᱨ ᱥᱤᱛᱩᱝ ᱮᱱᱟᱝ ᱨᱮ ᱜᱚᱫ ᱴᱷᱤᱠ ᱟᱠᱟᱫᱼᱟ ᱠᱚ, ᱜᱚᱫ ᱫᱚ, ᱟᱨ ᱱᱤᱛᱚᱜ ᱱᱟᱦᱟᱜ ᱥᱤᱛᱩᱝ ᱥᱤᱛᱩᱝ ᱠᱚ ᱚᱱᱟ ᱵᱟᱪᱷᱟᱣᱮᱫᱼᱟ ᱠᱚ, ᱟᱨ ᱥᱤᱛᱩᱝ ᱨᱟᱲᱮᱡ ᱞᱮᱱᱠᱷᱟᱱ ᱱᱟᱦᱟᱜ ᱤᱫᱤ᱾ ᱱᱚᱛᱮ ᱨᱮ ᱵᱤᱴᱤ ᱛᱟᱠᱚ ᱫᱚ ᱰᱷᱤᱞᱣᱟᱝᱚᱜ ᱠᱟᱱᱟ ᱠᱚ, ᱨᱚᱡᱚ ᱯᱟᱨᱟᱵᱽ ᱟᱹᱣᱨᱤ ᱪᱟᱵᱟᱜ ᱜᱮᱭᱟ ᱵᱟ? ᱦᱮᱸ, ᱥᱮᱨᱮᱧ ᱧᱚᱜ ᱵᱤᱱ ᱥᱮ᱾ ᱟᱨ ᱱᱚᱰᱮ ᱫᱚ, ᱟᱨ ᱱᱤᱡ ᱫᱚ ᱦᱚᱯᱚᱱ ᱩᱛᱟᱹᱨ ᱪᱷᱩᱣᱟ ᱠᱟᱱᱟᱭ ᱛᱟᱞᱮ, ᱡᱚᱛᱚ ᱠᱷᱚᱱᱟᱜ ᱦᱩᱰᱤᱧᱤᱡ᱾ ᱥᱮ ᱢᱟ? ᱱᱤ, ᱟᱨ ᱱᱤᱠᱩ ᱠᱚ, ᱱᱩᱠᱩ ᱠᱚᱫᱚ ᱡᱚᱛᱚ ᱠᱷᱚᱱᱟᱜ ᱦᱩᱰᱤᱧ ᱩᱛᱟᱹᱨᱤᱡ ᱱᱟᱦᱟᱜ ᱱᱤᱜᱼᱤ ᱱᱤ᱾ ᱟᱨ ᱱᱚᱰᱮ ᱠᱷᱚᱱᱟᱜ ᱫᱚ ᱱᱟᱦᱟᱜ ᱤᱧ ᱜᱮ ᱛᱟᱵᱚᱱᱤᱧ ᱢᱟᱨᱟᱝ ᱩᱛᱟᱹᱨᱟ᱾ ᱟᱨ ᱡᱚᱛᱚ ᱱᱤᱱᱟᱹᱜ ᱦᱩᱰᱤᱧ ᱦᱩᱰᱤᱧ ᱱᱩᱠᱩ ᱠᱚᱫᱚ ᱡᱚᱛᱚ ᱵᱚᱠᱚᱧ ᱠᱩᱲᱤ ᱛᱟᱠᱚ᱾ ᱟᱨᱦᱚᱸ ᱢᱮᱱᱟᱜ ᱠᱚᱣᱟ ᱱᱤᱭᱟᱹ ᱠᱷᱚᱱᱟᱜ ᱞᱟᱹᱴᱩ ᱧᱚᱜ ᱠᱚ, ᱟᱹᱰᱤ ᱥᱟᱸᱜᱮᱭᱟᱞᱮ᱾ ᱛᱚ ᱱᱚᱣᱟ ᱫᱟᱨᱮ ᱩᱢᱩᱞ ᱨᱮ ᱱᱚᱜᱼᱚᱭ ᱛᱟᱨᱟᱝ ᱵᱟᱹᱨᱩ ᱫᱟᱨᱮ ᱨᱮ ᱰᱷᱤᱞᱣᱟᱝ ᱛᱚᱞ ᱟᱠᱟᱱᱟ᱾ ᱱᱚᱰᱮ ᱜᱮ ᱰᱷᱤᱞᱣᱟᱝᱚᱜ ᱠᱟᱱᱟ ᱠᱚ᱾ ᱢᱟᱥᱮ ᱢᱟ ᱥᱮᱨᱮᱧ ᱧᱚᱜ ᱢᱮ ᱟᱢ, ᱵᱟᱰᱟᱭᱟᱢ ᱪᱮ? ᱦᱮᱸ? ᱵᱟᱰᱟᱭᱟᱢ ᱪᱮ ᱥᱮᱨᱮᱧ? ᱵᱟᱰᱟᱭᱟᱢ? ᱫᱤᱯᱟᱞᱤ ᱛᱤᱞᱤᱧ ᱵᱟᱰᱟᱭᱟ᱾ ᱦᱮᱸ? ᱫᱤᱯᱟᱞᱤ ᱛᱤᱞᱤᱧ ᱵᱟᱰᱟᱭᱟ᱾ ᱫᱤᱯᱟᱞᱤ ᱛᱤᱢᱤᱱ ᱵᱤᱱ ᱵᱟᱰᱟᱭᱟ? ᱢᱟᱥᱮ ᱥᱮᱨᱮᱧ ᱵᱤᱱ ᱛᱚᱵᱮ᱾ ᱢᱟ᱾ ᱥᱮᱨᱮᱧ ᱧᱚᱜ ᱵᱤᱱ ᱢᱟ, ᱥᱮᱨᱮᱧ ᱧᱚᱜ ᱵᱤᱱ ᱢᱟ᱾ ᱢᱟᱥᱮ᱾ ᱢᱟ ᱞᱚᱜᱚᱱ᱾ ᱦᱮᱸ? ᱢᱟ, ᱛᱤᱸᱜᱩ ᱠᱟᱛᱮ ᱥᱮᱨᱮᱧ ᱵᱤᱱ ᱢᱟ᱾ ᱱᱟᱹᱠᱤᱱ ᱰᱷᱤᱞᱣᱟᱝᱚᱜ ᱠᱟᱱᱟ ᱠᱤᱱ, ᱱᱩᱠᱤᱱ ᱫᱚ ᱵᱟᱝ ᱥᱮᱨᱮᱧᱮᱫᱼᱟ ᱠᱤᱱ᱾ ᱦᱳᱭ, ᱢᱟ, ᱵᱟᱱᱟ ᱦᱚᱲ ᱥᱮᱨᱮᱧ ᱵᱤᱱ ᱢᱟ᱾ ᱢᱟ ᱥᱮ, ᱮᱦᱚᱵ ᱜᱚᱫ ᱵᱤᱱ᱾ ᱢᱟᱹᱭ ᱮ ᱞᱟᱸᱫᱟᱭᱟ᱾ ᱪᱮᱫ ᱫᱟᱜ ᱵᱤᱱ ᱮᱢᱟᱭ ᱠᱟᱱᱟ? ᱛᱮᱛᱟᱝ ᱠᱟᱱᱟ᱾ ᱥᱚᱠᱛᱚ ᱢᱟ, ᱥᱚᱠᱛᱚ᱾ ᱟᱨ ᱰᱟᱴᱟᱢ ᱪᱤᱠᱟ ᱠᱮᱜᱼᱟ? ᱢᱟ ᱥᱮᱨᱮᱧ ᱢᱮ ᱢᱟ᱾ ᱟᱨ ᱫᱟᱹᱲᱟᱭ᱾ ᱦᱮᱸ? ᱵᱟᱹᱠᱤᱱ ᱥᱮᱨᱮᱧᱟ?